ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱢᱚᱭᱩᱨᱵᱷᱚᱸᱡᱽ ᱦᱚᱱᱚᱛ ᱠᱚᱨᱚᱧᱡᱤᱭᱟᱹ ᱵᱚᱱᱚᱛ ᱨᱮᱱᱟᱜ ᱯᱟᱹᱣᱫᱤᱭᱟᱹ ᱟᱹᱛᱩ ᱨᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱰᱩᱨᱟᱢ ᱦᱮᱢᱵᱨᱚᱢ ᱜᱚᱢᱠᱮ ᱛᱤᱠᱤᱱ ᱤᱫᱤ ᱠᱟᱛᱮ ᱛᱷᱟᱯᱚᱱ ᱞᱮᱱ ᱯᱮᱥᱟ ᱫᱷᱤᱨᱤ ᱢᱟᱹᱦᱤᱛ 29 ᱥᱮᱯᱴᱮᱢᱵᱚᱨ ᱦᱤᱞᱚᱜ ᱥᱮᱨᱢᱟ ᱯᱩᱨᱟᱹᱣ ᱡᱟᱱᱟᱢ ᱢᱟᱦᱟ ᱠᱚ ᱢᱟᱱᱟᱣ ᱥᱟᱹᱛ ᱠᱮᱫᱼᱟ᱾ ᱱᱚᱣᱟ ᱡᱟᱱᱟᱢ ᱢᱟᱦᱟ ᱢᱟᱱᱟᱣ ᱨᱮ ᱟᱹᱛᱩ ᱢᱟᱹᱡᱷᱤ ᱢᱟᱯᱟᱧᱡᱤ ᱥᱟᱶᱛᱮ ᱱᱟᱭᱠᱮ ᱵᱟᱵᱟ ᱛᱤᱠᱤᱱᱟᱜ ᱟᱹᱭᱩᱨ ᱥᱩᱛᱩᱜ ᱛᱮ ᱟᱹᱰᱤ ᱨᱟᱹᱥᱠᱟᱹ ᱥᱟᱛᱞᱟᱜ ᱵᱚᱸᱜᱟ ᱵᱩᱨᱩ ᱠᱟᱹᱢᱤ ᱦᱚᱨᱟ ᱦᱩᱭ ᱥᱟᱹᱛ ᱞᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱥᱟᱸᱜᱮ ᱞᱮᱜᱮ᱾ ᱛᱮᱦᱮᱧ ᱟᱞᱮ ᱯᱟᱹᱣᱫᱤᱭᱟᱹ ᱟᱹᱛᱩ ᱨᱮ ᱡᱟᱦᱟᱸ ᱯᱮᱥᱟ ᱫᱷᱤᱨᱤ ᱞᱮ ᱵᱤᱫ ᱟᱠᱟᱫ, ᱚᱱᱟᱜᱮ ᱫᱤᱛᱤᱭᱚ ᱵᱟᱨᱥᱤᱠᱚ ᱩᱛᱥᱚᱵ ᱞᱮ ᱯᱟᱞᱚᱱᱮᱜᱼᱟ, ᱡᱟᱦᱟᱸ ᱠᱤ ᱟᱡᱟᱜ ᱡᱚᱱᱢᱚ ᱫᱤᱵᱚᱥ ᱦᱤᱥᱟᱹᱵ ᱛᱮᱞᱮ ᱢᱟᱱᱟᱣ ᱟᱹᱜᱩᱭᱮᱫᱼᱟ᱾ ᱚᱱᱟ ᱠᱚᱜᱮ ᱡᱟᱦᱟᱸ ᱨᱮᱜᱮ ᱟᱯᱮ ᱯᱮᱥᱟ ᱫᱷᱤᱨᱤ ᱯᱮ ᱵᱤᱫ ᱟᱠᱟᱫ, ᱚᱱᱠᱟᱜᱮ ᱟᱡᱟᱜ ᱡᱚᱱᱢᱚ ᱫᱤᱵᱚᱥ ᱯᱟᱞᱚᱱ ᱯᱮ᱾ ᱚᱱᱟᱜᱮ ᱡᱟᱦᱟᱸᱭ ᱠᱚ ᱵᱟᱯᱮ, ᱵᱩᱨᱩ ᱯᱷᱟᱹᱴᱩᱣᱟᱹ ᱦᱚᱲ ᱠᱚ ᱵᱟᱯᱮ ᱵᱤᱫ ᱟᱠᱟᱫ, ᱱᱚᱝᱠᱟ ᱜᱮ ᱫᱷᱤᱨᱤ ᱵᱤᱫ ᱯᱮ, ᱡᱟᱦᱟᱸ ᱜᱮ ᱟᱡᱟᱜ ᱥᱚᱝᱵᱤᱫᱷᱟᱱ ᱨᱮ ᱢᱮᱱᱟᱜ ᱟᱠᱟᱫ 1996 ᱯᱮᱥᱟ ᱟᱠᱴ ᱚᱱᱩᱥᱟᱨᱮ ᱡᱟᱦᱟᱸ ᱜᱮᱵᱚᱱ ᱢᱮᱱᱟᱜ ᱟᱠᱟᱫ ᱠᱚᱣᱟ, ᱚᱱᱠᱟ ᱜᱮ ᱡᱚᱛᱚ ᱦᱚᱲ ᱜᱮ ᱫᱷᱤᱨᱤ ᱵᱚᱱ ᱵᱤᱫ ᱢᱟ᱾ ᱱᱚᱣᱟ ᱫᱚ ᱢᱤᱫᱴᱤᱡ ᱥᱚᱝᱵᱤᱫᱷᱟᱱ ᱨᱮ ᱞᱟᱹᱜᱩ ᱟᱠᱟᱱ, ᱡᱮᱢᱛᱤ ᱠᱤ ᱵᱷᱟᱨᱚᱛ ᱡᱮᱛᱮ ᱵᱮᱲᱟ ᱟᱵᱚ ᱥᱣᱟᱫᱷᱤᱱ ᱮᱱᱟ, ᱤᱱᱟᱹ ᱦᱤᱞᱳᱜ ᱠᱷᱚᱱ ᱟᱵᱚ ᱠᱷᱟᱹᱛᱤᱨ ᱰᱚᱠᱴᱚᱨ ᱵᱤ ᱟᱨ ᱟᱢᱵᱮᱫᱠᱚᱨ ᱡᱟᱦᱟᱸ ᱠᱤᱱ ᱞᱟᱹᱲᱦᱟᱹᱭ ᱞᱮᱫᱟ ᱟᱵᱚ ᱟᱹᱫᱤᱵᱟᱹᱥᱤ ᱠᱷᱟᱹᱛᱤᱨ, ᱚᱱᱟ ᱦᱤᱥᱟᱹᱵ ᱛᱮ ᱡᱟᱦᱟᱸ ᱜᱮ ᱯᱮᱥᱟ ᱟᱹᱭᱤᱱ ᱠᱚ ᱨᱟᱹᱯᱩᱫᱮᱜᱼᱟ, ᱩᱱᱠᱩ ᱡᱮᱢᱚᱱ ᱟᱞᱚ ᱠᱚ ᱨᱟᱹᱯᱩᱫ ᱢᱟ, ᱟᱨ ᱡᱟᱦᱟᱸᱭ ᱠᱚ ᱵᱟᱯᱮ ᱵᱤᱫ ᱟᱠᱟᱫᱼᱟ, ᱡᱚᱛᱚ ᱠᱚᱜᱮ ᱵᱤᱫ ᱯᱮ ᱛᱟᱵᱚᱱ᱾ ᱡᱚᱦᱟᱨ ᱜᱮ᱾ ᱦᱤᱡᱩᱜ ᱯᱮ ᱦᱟᱱᱟ, ᱧᱮᱞ ᱯᱮᱥᱮ ᱛᱟᱵᱚᱱ ᱫᱩᱣᱟᱹᱨ ᱪᱟᱭᱞᱚᱢ᱾ ᱟᱨ ᱱᱚᱰᱮ ᱠᱚᱭᱚᱜᱟᱢ ᱧᱟᱢᱟ ᱱᱟᱦᱟᱜ᱾ ᱩᱱᱠᱩ ᱮᱱᱮᱡ ᱛᱮᱞᱮ ᱞᱟᱸᱜᱟ ᱪᱟᱵᱟᱭᱮᱫ ᱠᱚᱣᱟ᱾ ᱫᱟᱜ ᱪᱮᱛᱟᱱ ᱠᱟᱱᱟ, ᱟᱸᱡᱚᱢ ᱨᱮ᱾ ᱪᱟᱞᱟᱜ ᱠᱟᱱᱟ᱾ ᱪᱟᱞᱟᱣᱮᱱ ᱢᱟᱹᱦᱤᱛ 27 ᱥᱮᱯᱴᱮᱢᱵᱚᱨ ᱦᱤᱞᱚᱜ ᱯᱚᱪᱷᱤᱢ ᱵᱮᱝᱜᱚᱞ ᱯᱚᱱᱚᱛ ᱨᱤᱱ ᱱᱟᱜᱟᱢᱤᱭᱟᱹ ᱛᱤᱱᱟᱹᱝ ᱜᱟᱱ ᱴᱷᱟᱶ ᱠᱚ ᱥᱟᱸᱜᱷᱟᱨ ᱞᱮᱫᱼᱟ᱾ ᱵᱟᱝ ᱵᱚ ᱧᱮᱞ ᱫᱟᱲᱮᱭᱟᱜ ᱞᱮᱠᱟᱱ ᱡᱟᱭᱜᱟ ᱠᱚ ᱧᱮᱞ ᱠᱮᱫ ᱥᱟᱶᱛᱮ ᱥᱤᱠᱷᱱᱟᱹᱛ ᱞᱮᱠᱟᱱᱟᱜ ᱡᱤᱱᱤᱥ ᱠᱚᱦᱚᱸ ᱠᱚ ᱧᱮᱞ ᱟᱹᱜᱩ ᱠᱮᱫᱼᱟ᱾ ᱱᱚᱣᱟ ᱥᱟᱸᱜᱷᱟᱨ ᱨᱮ ᱢᱟᱹᱱ ᱨᱚᱜᱷᱩᱱᱟᱛᱷ ᱢᱩᱨᱢᱩ, ᱢᱟᱹᱱ ᱨᱟᱢ ᱨᱟᱡᱮᱥ ᱥᱚᱨᱮᱱ, ᱢᱟᱹᱱ ᱪᱤᱱᱢᱚᱭ ᱦᱟᱸᱥᱫᱟ, ᱢᱟᱹᱱᱤᱡ ᱚᱧᱡᱚᱞᱤ ᱠᱤᱥᱠᱩ, ᱢᱟᱹᱱ ᱚᱢᱚᱞ ᱥᱚᱨᱮᱱ ᱟᱨ ᱢᱟᱹᱱᱤᱡ ᱢᱟᱲᱚᱛᱤ ᱥᱟᱶ ᱮᱢᱟᱱ ᱠᱚ ᱥᱮᱞᱮᱫ ᱠᱚ ᱛᱟᱦᱮᱸ ᱠᱟᱱᱟ᱾ ᱥᱟᱸᱜᱷᱟᱨ ᱞᱮᱫ ᱴᱷᱟᱶ ᱠᱚᱫᱚ ᱪᱤᱞᱤᱠᱤᱜᱚᱲ, ᱴᱩᱞᱩᱝ ᱜᱟᱰᱟ, ᱨᱟᱡᱽᱵᱟᱹᱠᱷᱩᱞ, ᱫᱤᱥᱚᱢ ᱫᱟᱬᱟᱱ ᱪᱮᱬᱮ ᱪᱤᱯᱨᱩᱫ ᱠᱚᱠᱚ ᱦᱤᱨᱤ ᱟᱹᱜᱩ ᱠᱮᱫ ᱠᱚᱣᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱪᱮᱫ ᱞᱮᱠᱟ ᱦᱟᱹᱨᱭᱟᱹᱲ, ᱦᱟᱹᱨᱭᱟᱹᱲ ᱛᱟᱞᱟᱛᱮ ᱦᱟᱹᱨᱭᱟᱹᱲ ᱜᱟᱰᱟ᱾ ᱠᱟᱹᱴᱤᱡ ᱠᱟᱹᱴᱤᱡ ᱵᱚᱰᱮ ᱟᱠᱟᱱᱟ, ᱟᱫᱚ ᱱᱚᱝᱠᱟ ᱵᱚᱰᱮ ᱫᱚ ᱫᱤᱱ ᱫᱚ ᱵᱟᱝ ᱛᱟᱦᱮᱱᱟ᱾ ᱱᱚᱛᱮ ᱠᱷᱚᱱ ᱧᱮᱞ ᱵᱤᱱ, ᱪᱮᱫ ᱞᱮᱠᱟ ᱯᱟᱹᱪᱨᱤ᱾ ᱱᱚᱣᱟ ᱠᱚ ᱡᱚᱛᱚ ᱮᱠᱫᱚᱢ ᱩᱱᱩᱢ ᱪᱟᱵᱟ ᱞᱮᱱᱟ᱾ ᱯᱩᱨᱟᱹ ᱦᱟᱱᱮ ᱦᱟᱱᱟ ᱵᱤᱨᱦᱟᱹ ᱫᱷᱟᱹᱵᱤᱡ ᱮᱠᱫᱚᱢ ᱯᱩᱨᱟᱹ ᱩᱱᱩᱢ ᱪᱟᱵᱟ ᱞᱮᱱᱟ᱾ ᱚᱱᱮ ᱚᱸᱰᱮ, ᱚᱱᱮ ᱚᱱᱛᱮ ᱠᱷᱚᱱ ᱦᱚᱸ ᱚᱱᱟ ᱵᱟᱹᱭᱦᱟᱹᱲ, ᱵᱟᱹᱭᱦᱟᱹᱲ ᱮᱱᱟᱝ ᱨᱮ ᱵᱟᱝ ᱧᱮᱞᱚᱜᱼᱟ? ᱦᱮᱸ, ᱦᱮᱸ, ᱵᱟᱹᱭᱦᱟᱹᱲ ᱮᱱᱟᱝ᱾ ᱚᱱᱮ ᱚᱱᱟ ᱵᱟᱹᱭᱦᱟᱹᱲ ᱨᱮᱱᱟᱜ ᱫᱟᱜ ᱚᱱᱮ ᱚᱱᱠᱟ ᱛᱮ ᱮᱠᱫᱚᱢ ᱥᱚᱵᱚᱨ ᱵᱚᱠᱚᱲ ᱟᱹᱜᱩ ᱠᱟᱱᱟ᱾ ᱟᱹᱰᱤ ᱱᱟᱯᱟᱭ, ᱟᱹᱰᱤ ᱱᱟᱯᱟᱭ᱾ ᱪᱚᱞᱚ, ᱪᱚᱞᱚ᱾ ᱱᱚᱣᱟ ᱫᱚ ᱡᱷᱟᱲᱜᱨᱟᱢ ᱦᱚᱱᱚᱛ ᱨᱮᱱᱟᱜ ᱰᱩᱞᱩᱝ ᱜᱟᱰᱟ ᱠᱟᱱᱟ᱾ ᱟᱹᱰᱤ ᱧᱩᱛᱩᱢᱟᱱ ᱜᱟᱰᱟ᱾ ᱱᱚᱜᱼᱚ ᱱᱚᱛᱮ ᱫᱚ ᱱᱟᱦᱟᱜ ᱤᱭᱟᱹ ᱠᱚ ᱛᱟᱦᱮᱸ ᱞᱮᱱᱟ, ᱯᱟᱨᱠ ᱞᱮᱠᱟᱱᱟᱜ ᱠᱚ᱾ ᱚᱸᱰᱮ ᱞᱮ ᱪᱟᱞᱟᱣ ᱞᱮᱱᱟ᱾ ᱤᱱᱟᱹ ᱯᱚᱨᱮ ᱱᱚᱜᱼᱚ ᱱᱚᱝᱠᱟ ᱱᱚᱛᱮ ᱫᱚ ᱦᱟᱸᱜ ᱪᱮᱛᱟᱱ ᱯᱟᱥᱴᱟ ᱥᱮᱫ ᱠᱟᱱᱟ᱾ ᱟᱨ ᱱᱚᱜᱼᱚ ᱱᱚᱛᱮ ᱦᱟᱸᱜ ᱡᱟᱦᱟᱸ ᱧᱮᱞᱚᱜ ᱠᱟᱱ ᱛᱟᱵᱚᱱᱟ ᱯᱚᱞᱚ ᱞᱟᱛᱟᱨ, ᱱᱚᱛᱮ ᱫᱚ ᱦᱟᱸᱜ ᱱᱚᱛᱮ ᱞᱟᱛᱟᱨ ᱥᱮᱫ ᱫᱟᱜ ᱫᱚ ᱪᱟᱞᱟᱜ ᱠᱟᱱᱟ᱾ ᱤᱱᱟᱹ ᱦᱚᱸ ᱱᱚᱣᱟ ᱦᱩᱭᱩᱜ ᱠᱟᱱᱟ ᱯᱩᱭᱞᱩ ᱡᱷᱟᱲᱜᱨᱟᱢ ᱡᱮᱞᱟ ᱨᱮᱱᱟᱜ ᱟᱞᱮᱭᱟᱜ ᱥᱟᱸᱜᱷᱟᱨ᱾ ᱢᱩᱪᱟᱹᱫ ᱠᱷᱚᱵᱚᱨ᱾ ᱟᱵᱚ ᱱᱚᱣᱟ ᱥᱤᱧᱚᱛ ᱫᱤᱥᱚᱢ ᱨᱮ ᱟᱭᱢᱟ ᱜᱚᱴᱟᱝ ᱠᱷᱮᱞᱳᱸᱰ ᱠᱷᱚᱱ ᱵᱚᱞ ᱮᱱᱮᱡ ᱠᱷᱮᱞᱳᱸᱰ ᱦᱮᱯᱨᱟᱣ ᱫᱚ ᱡᱷᱚᱛᱚ ᱠᱷᱚᱱ ᱵᱷᱮᱜᱟᱨ ᱜᱮᱭᱟ᱾ ᱟᱭᱢᱟ ᱠᱷᱮᱨᱣᱟᱲ ᱦᱚᱯᱚᱱ ᱜᱮ ᱵᱚᱞ ᱮᱱᱮᱡ ᱫᱚ ᱟᱹᱰᱤ ᱵᱚ ᱠᱩᱥᱤᱭᱟᱜᱼᱟ᱾ ᱚᱱᱟᱛᱮ ᱥᱮᱨᱢᱟ ᱨᱮᱱᱟᱝ ᱡᱷᱚᱢᱚᱨ ᱡᱟᱹᱲᱤ ᱥᱟᱶᱛᱮ ᱦᱩᱰᱩᱨ ᱵᱤᱡᱽᱞᱤ ᱦᱚᱸ ᱵᱟᱝ ᱵᱚᱛᱚᱨ ᱠᱟᱛᱮ ᱥᱟᱯᱲᱟᱣ ᱞᱮᱫᱼᱟ ᱠᱚ ᱢᱚᱭᱩᱨᱵᱷᱚᱸᱡᱽ ᱦᱚᱱᱚᱛ ᱨᱟᱥᱜᱚᱵᱤᱱᱫᱯᱩᱨ ᱵᱚᱱᱚᱛ ᱨᱮᱱᱟᱜ ᱥᱟᱹᱨᱩᱢᱩᱲᱟ ᱡᱟᱯᱟᱜ ᱢᱚᱬᱢᱩᱬᱤ ᱟᱹᱛᱩ ᱨᱮ ᱮᱵᱷᱮᱱ ᱜᱟᱶᱛᱟ ᱡᱩᱵᱚᱠ ᱥᱚᱝᱜᱷᱚ ᱦᱚᱛᱮᱡ ᱛᱮ ᱵᱟᱨ ᱢᱟᱦᱟ ᱨᱮ ᱯᱷᱩᱴᱵᱚᱞ ᱠᱷᱮᱞᱳᱸᱰ ᱦᱮᱯᱨᱟᱣ ᱦᱩᱭ ᱞᱮᱱᱟ᱾ ᱱᱚᱣᱟ ᱠᱷᱮᱞᱳᱸᱰ ᱨᱮᱫᱚ 16 ᱜᱚᱴᱟᱝ ᱜᱟᱫᱮᱞ ᱥᱮᱞᱮᱫ ᱠᱚ ᱛᱟᱦᱮᱸ ᱠᱟᱱᱟ᱾ ᱩᱱᱠᱩ ᱠᱚ ᱵᱷᱤᱛᱤᱨ ᱠᱷᱚᱱ ᱯᱷᱟᱭᱱᱟᱞ ᱠᱷᱮᱞᱳᱸᱰ ᱞᱮᱠᱟᱛᱮ ᱫᱟᱣ ᱠᱤᱱ ᱧᱟᱢ ᱞᱮᱫᱼᱟ ᱯᱩᱨᱱᱟᱯᱟᱱᱤ ᱯᱷᱩᱴᱵᱚᱞ ᱜᱟᱫᱮᱞ ᱟᱨ ᱢᱟᱫ ᱵᱟᱹᱭᱦᱟᱹᱲ ᱯᱷᱩᱴᱵᱚᱞ ᱜᱟᱫᱮᱞ᱾ ᱱᱚᱣᱟ ᱠᱷᱮᱞᱳᱸᱰ ᱨᱮ ᱯᱩᱭᱞᱩ ᱥᱤᱨᱯᱷᱟᱹ ᱞᱮᱠᱟᱛᱮ ᱯᱩᱨᱱᱟᱯᱟᱱᱤ ᱯᱷᱩᱴᱵᱚᱞ ᱜᱟᱫᱮᱞ ᱟᱨ ᱫᱚᱥᱟᱨ ᱥᱤᱨᱯᱷᱟᱹ ᱞᱮᱠᱟᱛᱮ ᱢᱟᱫ ᱵᱟᱹᱭᱦᱟᱹᱲ ᱯᱷᱩᱴᱵᱚᱞ ᱜᱟᱫᱮᱞ ᱥᱤᱨᱯᱷᱟᱹ ᱠᱤᱱ ᱟᱢᱮᱴ ᱞᱮᱫᱼᱟ᱾ ᱱᱚᱣᱟ ᱠᱷᱮᱞᱳᱸᱰ ᱫᱚ ᱟᱹᱰᱤ ᱨᱟᱹᱥᱠᱟᱹ ᱥᱟᱛᱞᱟᱜ ᱦᱩᱭ ᱥᱟᱹᱛ ᱞᱮᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾